ᱡᱚᱦᱟᱨ, ᱛᱮᱦᱮᱧ ᱵᱚᱱ ᱥᱮᱴᱮᱨ ᱟᱠᱟᱱᱟ ᱱᱚᱜᱼᱚᱭ ᱰᱟᱸᱜᱚᱨᱯᱟᱲᱟ ᱟᱛᱩ ᱨᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱥᱚᱦᱚᱡᱳᱜᱤᱛᱟ, ᱚᱱᱟ ᱥᱟᱶᱛᱮ ᱵᱮᱠᱛᱤᱜᱚᱛᱚ ᱵᱷᱟᱵᱽ ᱛᱮᱠᱚ ᱡᱚᱯᱲᱟᱣ ᱟᱠᱟᱱ ᱫᱚ ᱫᱩᱲᱤᱭᱟᱹ ᱟᱛᱩ ᱨᱤᱱᱤᱡ ᱢᱟᱪᱮᱫ ᱜᱚᱢᱠᱮ ᱛᱟᱠᱚ, ᱩᱱᱠᱩ ᱦᱚᱸ ᱱᱚᱣᱟ ᱠᱚ ᱥᱚᱦᱚᱡᱳᱜᱤᱛᱟ ᱟᱠᱟᱫᱼᱟ᱾ ᱟᱫᱚ ᱩᱱᱠᱩ ᱠᱚᱣᱟᱜ ᱠᱩᱨᱩᱢᱩᱴᱩ ᱛᱮ ᱮᱵᱚᱝ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱥᱚᱦᱚᱡᱳᱜᱤᱛᱟ ᱛᱮ ᱧᱮᱞ ᱧᱟᱢ ᱫᱟᱵᱚᱱ ᱛᱮᱦᱮᱧ ᱰᱟᱸᱜᱚᱨᱯᱟᱲᱟ ᱟᱛᱩ ᱨᱮ ᱱᱚᱣᱟ ᱠᱳᱨᱳᱱᱟ ᱵᱷᱟᱭᱨᱟᱥ ᱤᱫᱤ ᱠᱟᱛᱮᱫ ᱛᱮᱦᱮᱧ ᱱᱚᱣᱟ ᱨᱮᱸᱜᱮᱡ ᱱᱟᱪᱟᱨ ᱡᱟᱦᱟᱸᱭ ᱢᱮᱱᱟᱜ ᱠᱚᱣᱟ, ᱩᱱᱠᱩ ᱠᱚ ᱮᱢᱟ ᱠᱚ ᱠᱟᱱᱟ ᱪᱟᱣᱞᱮ ᱥᱟᱶᱛᱮ ᱟᱹᱞᱩ ᱥᱟᱶᱛᱮ ᱰᱮᱴᱚᱞ ᱥᱟᱵᱟᱱ ᱢᱤᱫᱴᱤᱡ ᱠᱟᱛᱮᱫ᱾ ᱟᱫᱚ ᱚᱱᱟ ᱠᱷᱟᱹᱛᱤᱨ ᱛᱮ ᱢᱤᱫ ᱵᱟᱨ ᱠᱟᱛᱷᱟ ᱞᱤᱧ ᱠᱩᱞᱤᱭᱮ ᱠᱟᱱᱟ ᱢᱟᱱᱚᱛᱟᱱ ᱜᱚᱢᱠᱮ ᱫᱚᱥᱨᱚᱛᱷ ᱢᱩᱨᱢᱩ ᱜᱚᱢᱠᱮ᱾ ᱞᱤᱧ ᱞᱟᱹᱭᱟᱭ ᱠᱟᱱᱟᱞᱤᱧ ᱡᱮ ᱱᱚᱣᱟ ᱛᱮᱦᱮᱧ ᱫᱚ ᱱᱚᱰᱮ ᱵᱚᱱ ᱡᱟᱣᱨᱟ ᱟᱠᱟᱱ ᱫᱚ ᱪᱮᱫ ᱠᱷᱟᱹᱛᱤᱨ ᱛᱮ? ᱱᱚᱜᱼᱚᱭ ᱟᱹᱰᱤᱜᱟᱱ ᱦᱚᱲ ᱵᱚᱱ ᱧᱮᱞ ᱧᱟᱢᱮᱫ ᱠᱚᱣᱟ, ᱱᱚᱰᱮ ᱫᱚ ᱪᱮᱫ ᱦᱩᱭᱩᱜ ᱠᱟᱱᱟ ᱥᱮ ᱪᱮᱫ ᱠᱷᱟᱹᱛᱤᱨ ᱛᱮ ᱱᱚᱣᱟ ᱠᱚᱵᱚᱱ ᱮᱢᱟ ᱠᱚ ᱠᱟᱱᱟ, ᱚᱱᱟ ᱢᱤᱫ ᱵᱟᱨ ᱠᱟᱛᱷᱟ ᱞᱤᱧ ᱠᱩᱞᱤᱭᱮ ᱠᱟᱱᱟᱞᱤᱧ᱾ ᱟᱫᱚ ᱱᱚᱣᱟ ᱫᱚ ᱞᱟᱹᱭ ᱛᱮᱱᱟᱜ ᱫᱚ ᱱᱚᱣᱟ ᱠᱟᱱᱟ ᱡᱮ ᱥᱟᱨᱟ ᱣᱟᱨᱞᱰ ᱨᱮ ᱥᱮ ᱵᱤᱥᱥᱚ ᱨᱮ ᱠᱳᱨᱳᱱᱟ ᱵᱷᱟᱭᱨᱟᱥ ᱡᱟ ᱯᱨᱚᱠᱳᱯ ᱧᱩᱨ ᱟᱠᱟᱱᱟ, ᱢᱟᱹᱱᱢᱤ ᱟᱹᱰᱤᱜᱟᱱ ᱠᱚ ᱜᱩᱡᱩᱜ ᱠᱟᱱᱟ ᱠᱚ᱾ ᱱᱚᱣᱟ ᱫᱚ ᱪᱤᱱ ᱨᱮ ᱯᱨᱚᱛᱷᱚᱢ ᱦᱩᱭ ᱞᱮᱱᱟ, ᱚᱱᱟ ᱯᱚᱨ ᱯᱚᱨ ᱛᱮ ᱥᱟᱨᱟ ᱯᱨᱤᱛᱷᱤᱵᱤ ᱨᱮ ᱪᱷᱚᱲᱟᱣ ᱟᱠᱟᱱᱟ, ᱵᱤᱵᱷᱤᱱᱱᱚ ᱫᱤᱥᱚᱢ ᱨᱮ, ᱟᱵᱚᱣᱟᱜ ᱱᱚᱣᱟ ᱵᱷᱟᱨᱚᱛ ᱨᱮᱦᱚᱸ ᱪᱷᱚᱲᱟᱣ ᱟᱠᱟᱱᱟ᱾ ᱟᱫᱚ ᱱᱚᱣᱟ ᱟᱵᱚ ᱯᱚᱥᱪᱤᱢ ᱵᱟᱝᱞᱟ ᱨᱮᱦᱚᱸ ᱪᱷᱚᱲᱟᱣ ᱟᱠᱟᱱᱟ᱾ ᱟᱫᱚ ᱚᱱᱟ ᱠᱷᱟᱹᱛᱤᱨ ᱟᱹᱞᱤᱧ ᱧᱮᱞ ᱠᱮᱜᱼᱟ ᱞᱤᱧ ᱡᱮ ᱵᱷᱟᱨᱚᱛ ᱥᱚᱨᱠᱟᱨ ᱡᱮ ᱞᱚᱠᱰᱟᱣᱩᱱ ᱵᱟ ᱨᱟᱡᱽᱡᱚ ᱥᱚᱨᱠᱟᱨ ᱡᱮ ᱞᱚᱠᱰᱟᱣᱩᱱ ᱠᱚᱨᱟᱣ ᱠᱟᱜᱼᱟᱭ, ᱡᱟᱨ ᱡᱚᱱᱱᱚ ᱨᱮᱸᱜᱮᱡ ᱚᱨᱮᱡ ᱦᱚᱲ ᱠᱚ ᱠᱟᱹᱢᱤ ᱦᱚᱨᱟ ᱵᱟᱠᱚ ᱧᱟᱢᱮᱫ ᱛᱮ ᱡᱚᱢ ᱠᱚᱨᱮ ᱠᱚ ᱮᱴᱠᱮᱴᱚᱬᱮᱜ ᱠᱟᱱᱟ᱾ ᱚᱱᱟ ᱠᱷᱟᱹᱛᱤᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱚᱨᱚᱯ ᱠᱷᱚᱱᱟᱜ ᱱᱟᱨᱟᱭᱚᱱᱜᱚᱲ ᱵᱞᱚᱠ ᱨᱮ 14 ᱱᱚᱢᱵᱚᱨ ᱯᱤᱲ ᱠᱷᱚᱱᱟᱜ ᱥᱩᱫᱷᱤᱨ ᱢᱩᱨᱢᱩᱣᱟᱜ ᱱᱮᱛᱨᱤᱛᱛᱚ ᱛᱮ ᱮᱵᱚᱝ ᱫᱩᱲᱤᱭᱟᱹ ᱜᱨᱟᱢ ᱨᱤᱱ ᱟᱹᱞᱤᱧ ᱢᱟᱪᱮᱫ ᱜᱚᱢᱠᱮ ᱫᱚᱥᱚᱨᱚᱛᱷ ᱢᱩᱨᱢᱩ ᱥᱟᱶᱛᱮ ᱟᱹᱞᱤᱧᱤᱡ ᱵᱚᱭᱦᱟ ᱜᱮ ᱚᱞᱚᱠ ᱢᱩᱨᱢᱩ, ᱟᱹᱞᱤᱧᱟᱜ ᱟᱨᱛᱷᱤᱠ ᱥᱚᱦᱚᱡᱳᱜᱤᱛᱟ ᱛᱮ ᱨᱮᱸᱜᱮᱡ ᱚᱨᱮᱡ ᱚᱠᱚᱭ ᱦᱮᱱᱟᱜ ᱠᱚᱣᱟ ᱱᱚᱣᱟ ᱯᱤᱲ ᱨᱮ, ᱩᱱᱠᱩ ᱢᱚᱴᱟᱢᱩᱴᱤ 5 ᱠᱮᱡᱤ ᱪᱟᱣᱞᱮ ᱥᱟᱶᱛᱮ 2 ᱠᱮᱡᱤ ᱟᱹᱞᱩ ᱟᱨ ᱢᱤᱫᱴᱟᱝ ᱰᱮᱴᱚᱞ ᱥᱟᱵᱟᱱ ᱥᱚᱦᱚᱡᱳᱜᱤᱛᱟ ᱦᱩᱭᱩᱜ ᱠᱟᱱᱟ᱾ ᱦᱳᱭ, ᱚᱱᱟ ᱠᱷᱟᱹᱛᱤᱨ ᱛᱮ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱟᱹᱰᱤ ᱟᱹᱰᱤ ᱥᱟᱨᱦᱟᱣ ᱞᱤᱧ ᱪᱟᱞᱟᱭ ᱠᱟᱱᱟ ᱢᱟᱪᱮᱫ ᱜᱚᱢᱠᱮ ᱢᱟᱱᱚᱛᱟᱱ ᱫᱚᱥᱚᱨᱚᱛᱷ ᱢᱩᱨᱢᱩ ᱜᱚᱢᱠᱮ, ᱚᱱᱟ ᱥᱟᱶᱛᱮ ᱢᱟᱱᱚᱛᱟᱱ ᱚᱞᱚᱠ ᱢᱩᱨᱢᱩ ᱜᱚᱢᱠᱮ, ᱥᱟᱶᱛᱮ 14 ᱱᱚᱢᱵᱚᱨ ᱠᱷᱩᱲᱥᱤ ᱚᱧᱪᱚᱞ ᱨᱤᱱᱤᱡ ᱢᱟᱱᱚᱛᱟᱱ ᱯᱤᱲ ᱯᱟᱨᱜᱟᱱᱟ ᱢᱟᱱᱚᱛᱟᱱ ᱥᱩᱫᱷᱤᱨ ᱢᱩᱨᱢᱩ ᱜᱚᱢᱠᱮ᱾ ᱟᱫᱚ ᱱᱚᱜᱼᱚᱭ ᱪᱟᱣᱞᱮ ᱥᱟᱶᱛᱮ ᱟᱹᱞᱩ ᱥᱟᱶᱛᱮ ᱰᱮᱴᱚᱞ ᱥᱟᱵᱟᱱ ᱠᱚ ᱧᱟᱢ ᱠᱮᱫ ᱫᱚᱵᱤᱱ ᱜᱚᱢᱠᱮ, ᱟᱫᱚ ᱟᱹᱵᱤᱱᱟᱜ ᱧᱩᱛᱩᱢ ᱪᱮᱫ ᱛᱟᱹᱵᱤᱱ? ᱟᱹᱞᱤᱧᱟᱜ? ᱦᱳᱭ᱾ ᱥᱤᱫᱟ ᱦᱟᱸᱥᱫᱟ᱾ ᱟᱪᱪᱷᱟ, ᱟᱫᱚ ᱪᱮᱫ ᱠᱚᱵᱤᱱ ᱧᱟᱢ ᱟᱠᱟᱜᱼᱟ? ᱪᱟᱣᱞᱮ ᱞᱤᱧ ᱧᱟᱢ ᱟᱠᱟᱜᱼᱟ, ᱟᱹᱞᱩ ᱞᱤᱧ ᱧᱟᱢ ᱟᱠᱟᱜᱼᱟ, ᱥᱟᱵᱟᱱ᱾ ᱟᱪᱪᱷᱟ, ᱱᱚᱣᱟ ᱠᱚᱵᱤᱱ ᱧᱟᱢ ᱟᱠᱟᱜᱼᱟ ᱟᱨᱠᱤ? ᱦᱳᱭ, ᱦᱳᱭ᱾ ᱟᱪᱪᱷᱟ, ᱟᱹᱵᱤᱱᱟᱜ ᱧᱩᱛᱩᱢ? ᱥᱩᱠᱞᱟᱞ ᱦᱟᱸᱥᱫᱟ᱾ ᱟᱪᱪᱷᱟ, ᱟᱹᱵᱤᱱ ᱪᱮᱫ ᱠᱚ ᱮᱢ ᱟᱠᱟᱫ ᱵᱤᱱᱟ? ᱪᱟᱣᱞᱮ, ᱥᱟᱵᱚᱱ, ᱟᱹᱞᱩ᱾ ᱪᱟᱣᱞᱮ ᱛᱤᱱᱟᱹᱜ ᱠᱚ ᱮᱢ ᱟᱠᱟᱫ ᱵᱤᱱᱟ? 5 ᱠᱤᱞᱳ᱾ ᱟᱨ ᱟᱹᱞᱩ? 2 ᱠᱤᱞᱳ᱾ ᱟᱨ ᱚᱱᱟ ᱥᱟᱶᱛᱮ ᱟᱨ ᱪᱮᱫ ᱠᱚ ᱮᱢ ᱟᱠᱟᱫ ᱵᱤᱱᱟ? ᱥᱟᱵᱟᱱ, ᱰᱮᱴᱚᱞ ᱥᱟᱵᱟᱱ᱾ ᱟᱪᱪᱷᱟ, ᱟᱫᱚ ᱱᱚᱜᱼᱚᱭ ᱱᱚᱣᱟ ᱠᱚ ᱡᱮ ᱠᱚ ᱮᱢ ᱟᱠᱟᱫ ᱵᱤᱱᱟ, ᱥᱟᱵᱟᱱ ᱫᱚ ᱛᱤ ᱟᱹᱨᱩᱵ ᱠᱷᱟᱹᱛᱤᱨ ᱛᱮᱠᱚ ᱮᱢ ᱟᱠᱟᱫ ᱵᱤᱱᱟ᱾ ᱦᱮᱸ, ᱦᱮᱸ᱾ ᱟᱫᱚ ᱱᱚᱜᱼᱚᱭ ᱱᱟᱦᱟᱜ ᱟᱵᱚ ᱥᱚᱨᱠᱟᱨ ᱯᱟᱦᱴᱟ ᱠᱷᱚᱱ ᱡᱟᱦᱟᱸ ᱠᱚ ᱩᱪᱷᱟᱹᱱ ᱟᱠᱟᱜᱼᱟ, ᱡᱚᱢ ᱞᱟᱦᱟᱨᱮ ᱟᱨ 20 ᱢᱤᱱᱤᱴ ᱚᱱᱛᱚᱨ ᱚᱱᱛᱚᱨ ᱛᱤ ᱵᱚᱱ ᱟᱹᱨᱩᱵ ᱯᱷᱟᱨᱪᱟᱜᱼᱟ, ᱟᱨ ᱡᱚᱢ ᱞᱟᱦᱟᱨᱮ ᱟᱹᱨᱩᱵ ᱯᱷᱟᱨᱪᱟ ᱠᱟᱛᱮᱫ ᱜᱮᱵᱚᱱ ᱡᱚᱢᱟ᱾ ᱛᱚ ᱢᱟ ᱮᱱᱠᱷᱟᱱ ᱱᱚᱣᱟ ᱱᱚᱝᱠᱟᱱ ᱯᱚᱨᱤᱥᱛᱷᱤᱛᱤ ᱨᱮ ᱪᱟᱣᱞᱮ, ᱟᱹᱞᱩ ᱟᱨ ᱥᱟᱵᱟᱱ ᱠᱚ ᱮᱢ ᱯᱟᱥᱱᱟᱣ ᱠᱟᱜᱼᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱟᱹᱰᱤ ᱟᱹᱰᱤ ᱥᱟᱨᱦᱟᱣ ᱞᱮ ᱪᱟᱞ ᱟᱯᱮ ᱠᱟᱱᱟ᱾ ᱢᱟ ᱮᱱᱠᱷᱟᱱ ᱡᱚᱦᱟᱨ᱾